ᱠᱩᱲᱢᱤ ᱠᱚ ᱪᱮᱫᱟᱜ ᱡᱮ ᱮᱥᱴᱤ ᱞᱟᱹᱜᱤᱫ ᱠᱚ ᱟᱱᱫᱳᱞᱚᱱ ᱫᱟ, ᱤᱧ ᱱᱚᱣᱟ ᱠᱤᱱᱛᱩ ᱵᱚᱦᱚᱜ ᱨᱮ ᱵᱟᱝ ᱵᱚᱞᱚᱣᱟᱹᱧ ᱠᱟᱱᱟ᱾ ᱤᱧᱟᱹᱜ ᱪᱷᱳᱴᱴᱚ ᱟᱭᱤᱱᱤ ᱵᱷᱟᱥᱟᱛᱮ ᱥᱤᱟᱭᱟᱨ ᱨᱤᱯᱳᱨᱴ ᱡᱟᱦᱟᱸ ᱠᱚ ᱞᱟᱹᱭᱫᱟ, ᱵᱟᱨ ᱵᱟᱨ state government only for vote bank ᱨᱮ ᱵᱮᱵᱚᱦᱟᱨ ᱠᱟᱛᱮ ᱱᱩᱠᱩ ᱠᱩᱲᱢᱤ ᱠᱚᱭ ᱵᱮᱵᱚᱦᱟᱨᱮᱫ ᱠᱚᱣᱟ᱾ ᱥᱤᱟᱭ ᱨᱤᱯᱳᱨᱴ ᱮ ᱠᱩᱞ ᱮᱫᱟ, ᱥᱮᱱᱴᱨᱟᱞ ᱜᱚᱵᱷᱚᱨᱱᱢᱮᱱᱴ ᱵᱟᱨ ᱵᱟᱨᱮ ᱨᱤᱡᱮᱠᱴ ᱮᱫᱟ᱾ ᱥᱤᱟᱭ ᱡᱟᱦᱟᱸ ᱨᱤᱯᱳᱨᱴ ᱠᱟᱱᱟ, ᱥᱤᱟᱭ ᱨᱤᱯᱳᱨᱴ ᱨᱮᱱᱟᱜ ᱢᱟᱱᱮ ᱪᱮᱫ? Culture research institute. ᱢᱤᱫᱴᱮᱱ ᱡᱟᱹᱛᱤ ᱪᱮᱠᱟ ᱠᱟᱛᱮ ᱢᱤᱫᱴᱮᱱ ᱡᱟᱹᱛᱤ ᱨᱮ ᱥᱚᱝᱵᱤᱫᱷᱟᱱ ᱨᱮ ᱥᱮᱞᱮᱫ ᱫᱟᱲᱮᱭᱟᱜᱼᱟ? ᱱᱚᱣᱟ ᱫᱚ ᱟᱵᱚ ᱯᱚᱨᱤᱥᱠᱟᱨ ᱯᱨᱚᱥᱱᱚ᱾ ᱛᱟᱨᱯᱚᱨᱮ ᱵᱚᱱ ᱦᱤᱡᱩᱜᱼᱟ ᱢᱤᱫᱴᱮᱱ ᱡᱟᱹᱛᱤ ᱪᱮᱠᱟᱛᱮ ᱥᱟᱝᱵᱤᱫᱷᱟᱱᱤᱠ ᱵᱷᱟᱵᱛᱮ ᱨᱤᱡᱟᱨᱵᱷᱮᱥᱚᱱ ᱮ ᱧᱟᱢᱟ᱾ ᱨᱤᱡᱟᱨᱵᱷᱮᱥᱚᱱ ᱫᱚ ᱮᱢᱚᱱ ᱢᱤᱫᱴᱮᱱ ᱡᱤᱱᱤᱥ ᱠᱟᱱᱟ, ᱨᱤᱡᱟᱨᱵᱷᱮᱥᱚᱱ ᱯᱚᱨᱤᱥᱠᱟᱨ ᱵᱷᱟᱵᱛᱮ ᱚᱞ ᱢᱮᱱᱟᱜᱼᱟ, 51 ᱠᱨᱚᱥ ᱵᱟᱢ ᱧᱟᱢᱟ᱾ You cannot cross the general rule of 51%. ᱟᱢ 49 ᱵᱷᱤᱛᱤᱨ ᱨᱮᱜᱮ ᱤᱭᱟᱹ ᱫᱚᱦᱚ ᱠᱚ ᱦᱩᱭᱩᱜ ᱛᱟᱢᱟ᱾ ᱱᱤᱛᱚᱜ ᱢᱤᱫᱴᱮᱱ ᱟᱨ ᱠᱩᱲᱢᱤ ᱞᱮᱠᱟᱜᱮ ᱢᱤᱫᱴᱮᱱ ᱯᱟᱥ ᱟᱠᱟᱱᱟ, ᱚᱱᱟ ᱫᱚᱠᱚ ᱞᱟᱹᱭᱟ EWS, economical weaker sections, 10% reservation ᱠᱚ ᱮᱢ ᱟᱠᱟᱫ ᱠᱚᱣᱟ᱾ ᱠᱤᱱᱛᱩ ᱥᱚᱝᱵᱤᱫᱷᱟᱱ ᱨᱮ 49 ᱡᱟᱦᱟᱸ ᱥᱚᱛᱟᱝᱥᱚ ᱠᱚ ᱫᱚᱦᱚ ᱠᱟᱫᱟ, ᱚᱱᱟ ᱴᱷᱤᱠ ᱤᱭᱟᱹ ᱠᱟᱛᱮ, ᱜᱮᱫ ᱠᱟᱛᱮ ᱠᱚ ᱫᱚᱦᱚ ᱠᱟᱫᱟ᱾ ᱮᱨᱯᱚᱨᱮ ᱠᱩᱲᱢᱤ ᱠᱚ ᱡᱚᱠᱷᱚᱱ ᱥᱤᱟᱭ ᱨᱤᱯᱳᱨᱴ ᱵᱟᱨ ᱵᱟᱨ ᱨᱤᱡᱮᱠᱴᱚᱜ ᱠᱟᱱ ᱛᱟᱠᱚᱣᱟ, ᱟᱠᱚᱣᱟᱜ ᱠᱳᱱᱳ ᱵᱷᱟᱥᱟ ᱵᱟᱹᱱᱩᱜ ᱛᱟᱠᱚᱣᱟ, ᱟᱠᱚᱣᱟᱜ ᱠᱳᱱᱳ ᱥᱠᱨᱤᱯᱴ ᱵᱟᱹᱱᱩᱜ ᱛᱟᱠᱚᱣᱟ, ᱟᱠᱚᱣᱟᱜ ᱠᱟᱞᱪᱟᱨ ᱢᱮᱱᱟᱜ ᱛᱟᱠᱚᱣᱟ᱾ ᱠᱤᱱᱛᱩ ᱡᱟᱦᱟᱸ ᱠᱟᱞᱪᱟᱨ ᱥᱤᱟᱭ ᱨᱤᱯᱳᱨᱴ ᱨᱮ ᱢᱮᱱᱟᱜ ᱩᱞᱞᱮᱠᱷ ᱛᱟᱦᱮᱱᱟ, ᱥᱤᱟᱭ ᱨᱤᱯᱳᱨᱴ ᱨᱮ ᱡᱟᱦᱟᱸ ᱩᱞᱞᱮᱠᱷ ᱦᱩᱭᱩᱜᱼᱟ, ᱚᱱᱟ ᱞᱮᱠᱟᱱᱟᱜ ᱠᱟᱞᱪᱟᱨ ᱨᱟᱡᱽᱡᱚ ᱨᱮᱱᱟᱜ ᱥᱮᱱᱴᱨᱟᱞ ᱜᱚᱵᱷᱚᱨᱱᱢᱮᱱᱴ ᱵᱟᱨ ᱵᱟᱨ ᱪᱟᱞᱟᱜ ᱠᱟᱱᱟ ᱮᱵᱚᱝ ᱨᱤᱡᱮᱠᱴ ᱦᱤᱡᱩᱜ ᱠᱟᱱᱟ᱾ ᱩᱱᱠᱩ ᱫᱚ ᱚᱱᱞᱤ ᱯᱷᱚᱨ ᱵᱷᱳᱴ ᱵᱮᱝᱠ ᱨᱮ ᱵᱮᱵᱚᱦᱟᱨ ᱠᱷᱟᱹᱛᱤᱨ ᱛᱮᱦᱮᱧ ᱱᱤᱝᱠᱟᱹ ᱵᱟᱨ ᱵᱟᱨ ᱠᱚ ᱟᱱᱫᱳᱞᱚᱱ ᱮᱫᱟ᱾ ᱮᱵᱚᱝ ᱠᱷᱩᱵ ᱤᱧ ᱯᱟᱨᱥᱚᱱᱟᱞ ᱵᱷᱟᱵᱮ ᱮᱵᱚᱝ ᱟᱹᱫᱤᱵᱟᱹᱥᱤ ᱮᱠᱚᱛᱟ ᱢᱚᱧᱪᱚ ᱠᱷᱚᱱᱤᱧ ᱢᱤᱫᱴᱮᱱ ᱠᱟᱛᱷᱟᱧ ᱞᱟᱹᱭ ᱫᱟᱲᱮᱭᱟᱜᱼᱟ, ᱡᱟᱛᱤᱭᱚ ᱥᱚᱲᱚᱠ ᱞᱮᱠᱟᱱᱟᱜ ᱢᱤᱫᱴᱮᱱ ᱥᱮᱱᱥᱤᱴᱤᱵᱷ ᱡᱟᱭᱜᱟ ᱛᱮᱦᱮᱧ 5 ᱫᱤᱱ ᱫᱷᱚᱨᱮ, 5 ᱫᱤᱱ ᱫᱷᱚᱨᱮ ᱛᱮᱦᱮᱧ ᱨᱮᱞ ᱠᱚ ᱚᱵᱚᱨᱳᱫᱷ ᱠᱮᱫᱟ, ᱵᱟᱥ ᱠᱚ ᱚᱵᱚᱨᱳᱫᱷ ᱠᱮᱫᱟ, ᱡᱟᱛᱤᱭᱚ ᱥᱚᱲᱚᱠ ᱠᱚ ᱚᱵᱚᱨᱳᱫᱷ ᱠᱮᱫᱟ, ᱠᱤᱱᱛᱩ ᱨᱟᱡᱽᱡᱚ ᱥᱚᱨᱠᱟᱨᱟᱜ ᱠᱳᱱᱳ ᱨᱚᱠᱚᱢ ᱦᱮᱞᱫᱳᱞ ᱵᱟᱹᱱᱩᱜᱼᱟ᱾ ᱠᱟᱨᱚᱱ ᱩᱱᱠᱩ ᱵᱷᱳᱴ ᱵᱮᱝᱠ ᱦᱤᱥᱟᱹᱵ ᱛᱮᱠᱚ ᱵᱮᱵᱚᱦᱟᱨᱚᱜᱼᱟ ᱞᱳᱠᱥᱚᱵᱷᱟ ᱨᱮ, ᱵᱤᱫᱷᱟᱱᱥᱚᱵᱷᱟ ᱨᱮ ᱮᱵᱚᱝ ᱯᱚᱧᱪᱟᱭᱮᱛ ᱨᱮ᱾ ᱩᱱᱠᱩ ᱱᱚᱣᱟ ᱦᱤᱥᱟᱹᱵ ᱛᱮᱠᱚ ᱵᱮᱵᱚᱦᱟᱨᱚᱜ ᱦᱚᱛᱮᱡ ᱛᱮ ᱩᱱᱠᱩ ᱟᱠᱚᱨᱮᱱ ᱜᱮ ᱢᱤᱫᱴᱮᱱ ᱢᱟᱦᱟᱛᱚ ᱜᱩᱥᱴᱤ ᱵᱮᱥ ᱟᱠᱚ ᱠᱚ ᱱᱟᱪᱟᱣᱮᱫ ᱠᱚᱣᱟ᱾ ᱱᱤᱛᱚᱜ ᱚᱱᱟ ᱠᱩᱲᱢᱤ ᱨᱮᱱ ᱵᱟᱨᱭᱟ ᱠᱚ ᱜᱩᱥᱴᱤ ᱟᱠᱟᱱᱟ᱾ ᱟᱪᱪᱷᱟ ᱜᱚᱢᱠᱮ, ᱡᱩᱫᱤ ᱠᱩᱲᱢᱤ ᱠᱚ ᱮᱥᱴᱤᱜᱼᱟ, ᱛᱟᱦᱚᱞᱮ ᱢᱟᱱᱮ ᱪᱮᱫ ᱚᱥᱩᱵᱤᱫᱷᱟ ᱦᱩᱭᱩᱜᱼᱟ ᱟᱵᱚ ᱟᱹᱫᱤᱵᱟᱹᱥᱤ? ᱠᱩᱲᱢᱤ ᱡᱩᱫᱤ ᱠᱚ ᱮᱥᱴᱤᱜᱼᱟ, ᱱᱚᱣᱟ ᱫᱚ ᱟᱹᱰᱤ ᱫᱟᱢᱟᱱ ᱠᱚᱥᱪᱮᱱ᱾ ᱠᱩᱲᱢᱤ ᱡᱩᱫᱤ ᱠᱚ ᱮᱥᱴᱤᱜᱼᱟ, ᱮᱥᱴᱤ ᱦᱩᱭ ᱞᱮᱱᱠᱷᱟᱱ ᱟᱵᱚ ᱪᱮᱫ ᱪᱮᱫ ᱵᱚᱱ ᱵᱟᱝ ᱵᱚᱱ ᱢᱩᱪᱟᱹᱫᱚᱜᱼᱟ? ᱯᱨᱚᱛᱷᱚᱢ ᱵᱚᱱ ᱢᱩᱪᱟᱹᱫᱚᱜᱼᱟ ᱟᱵᱚ ᱮᱰᱩᱠᱮᱥᱚᱱ ᱠᱷᱚᱱ, ᱫᱤᱛᱤᱭᱚ ᱵᱚᱱ ᱢᱩᱪᱟᱹᱫᱚᱜᱼᱟ ᱟᱵᱚᱣᱟᱜ ᱪᱟᱹᱠᱨᱤ ᱠᱷᱚᱱ, ᱛᱨᱤᱛᱤᱭᱚ ᱵᱚᱱ ᱢᱩᱪᱟᱹᱫᱚᱜᱼᱟ ᱡᱚᱛᱚ ᱠᱷᱚᱱ ᱠᱷᱩᱵ ᱵᱷᱟᱭᱴᱟᱞ ᱡᱤᱱᱤᱥ, ᱚᱱᱟ ᱦᱩᱭᱩᱜ ᱠᱟᱱᱟ ᱦᱟᱥᱟ ᱠᱷᱚᱱ᱾ ᱟᱵᱚᱣᱟᱜ ᱯᱨᱚᱛᱛᱮᱠᱴᱤ ᱦᱟᱥᱟ ᱛᱤᱦᱤᱧ ᱨᱟᱛᱟᱨᱟᱛᱤ ᱫᱚᱠᱷᱚᱞᱚᱜᱼᱟ, ᱨᱟᱛᱟᱨᱟᱛᱤ ᱢᱟᱦᱟᱛᱚ ᱠᱩᱲᱢᱤ ᱠᱚ ᱨᱟᱛᱟᱨᱟᱛᱤ ᱠᱚ ᱦᱟᱛᱟᱣᱟ ᱡᱟᱭᱜᱟ, ᱨᱟᱛᱟᱨᱟᱛᱤ ᱠᱚ ᱦᱟᱛᱟᱣᱟ᱾ ᱟᱨ ᱞᱟᱥᱴ ᱡᱟᱦᱟᱸ ᱵᱚᱱ ᱤᱭᱟᱹᱜᱼᱟ, ᱛᱤᱦᱤᱧ ᱡᱩᱫᱤ ᱨᱟᱱᱤᱵᱟᱸᱫᱷ ᱵᱤᱫᱷᱟᱱ ᱥᱚᱵᱷᱟ ᱡᱩᱫᱤ ᱮᱥᱴᱤ ᱦᱩᱭᱩᱜᱼᱟ, ᱛᱤᱦᱤᱧ ᱫᱚ ᱡᱳᱥᱱᱟ ᱢᱟᱱᱰᱤ ᱫᱚ ᱠᱮᱱᱰᱤᱰᱮᱴ ᱫᱚ ᱵᱟᱭ ᱦᱩᱭᱩᱜᱼᱟ, ᱠᱳᱱᱳ ᱢᱟᱦᱟᱛᱚ ᱜᱮ ᱦᱩᱭᱩᱜᱼᱟ, ᱠᱳᱱᱳ ᱠᱩᱲᱢᱤ ᱜᱮ ᱦᱩᱭᱩᱜᱼᱟ᱾ ᱟᱵᱚ ᱢᱤᱫᱴᱮᱱ ᱡᱟᱹᱛᱤ ᱡᱩᱫᱤᱢ ᱥᱮᱥᱮᱭᱟ, ᱩᱱᱤᱭᱟᱜ ᱥᱟᱝᱵᱤᱫᱷᱟᱱᱤᱠ ᱚᱫᱷᱤᱠᱟᱨ ᱨᱮᱢ ᱵᱚᱞᱚᱜ ᱢᱮ, ᱩᱱᱤ ᱛᱩᱢᱫᱟᱜ ᱮᱢᱟᱭ ᱢᱮ, ᱴᱟᱢᱟᱠ ᱮᱢᱟᱭ ᱢᱮ, ᱢᱮᱱᱠᱷᱟᱱ ᱮᱰᱩᱠᱮᱥᱚᱱ ᱟᱞᱚᱢ ᱮᱢᱟᱭᱟ, ᱮᱰᱩᱠᱮᱥᱚᱱ ᱟᱞᱚᱢ ᱮᱢᱟᱭᱟ, ᱩᱱᱤ ᱢᱤᱫᱴᱮᱱ ᱡᱟᱹᱛᱤ ᱟᱡ ᱟᱡ ᱛᱮᱜᱮᱭ ᱫᱷᱚᱝᱥᱚᱜᱼᱟ᱾ ᱟᱪᱪᱷᱟ, ᱛᱮᱦᱮᱧ ᱧᱮᱞ ᱦᱩᱭᱩᱜ ᱠᱟᱱᱟ ᱡᱮ ᱠᱩᱲᱢᱤ ᱠᱚ ᱡᱟᱦᱟᱸᱭ ᱢᱮᱱᱮᱫ ᱢᱟᱦᱟᱛᱚ ᱠᱚ, ᱩᱱᱠᱩ ᱟᱹᱰᱤ ᱡᱳᱨ ᱠᱚ ᱟᱱᱫᱳᱞᱚᱱ ᱫᱟ᱾ ᱱᱤᱭᱟᱹ ᱞᱟᱦᱟ ᱦᱚᱸ ᱧᱮᱞ ᱦᱩᱭ ᱠᱟᱱᱟ᱾ ᱛᱮᱦᱮᱧ ᱮᱠᱚᱛᱟ ᱢᱚᱧᱪᱚ ᱠᱷᱚᱱ ᱪᱮᱫ ᱚᱱᱠᱟ ᱵᱟᱨᱛᱟ ᱮᱢᱮᱫ ᱛᱟᱵᱚᱱᱟᱯᱮ ᱡᱮ ᱱᱚᱣᱟ ᱵᱤᱨᱩᱫᱽ ᱨᱮ? ᱱᱚᱣᱟ ᱫᱚ ᱯᱚᱨᱤᱥᱠᱟᱨ ᱵᱷᱟᱵᱽᱛᱮ ᱢᱤᱫᱴᱟᱝ ᱵᱟᱨᱛᱟ ᱮᱢ ᱢᱮᱱᱟᱜᱼᱟ᱾ ᱢᱤᱫᱴᱮᱱ ᱡᱟᱹᱛᱤ ᱥᱚᱝᱵᱤᱫᱷᱟᱱ ᱨᱮ ᱯᱚᱨᱤᱥᱠᱟᱨ ᱵᱷᱟᱵᱽᱛᱮ ᱚᱞ ᱢᱮᱱᱟᱜᱼᱟ, ᱢᱤᱫᱴᱮᱱ ᱡᱟᱹᱛᱤ ᱟᱭᱟᱜ ᱡᱟᱹᱛᱤ ᱥᱚᱛᱛᱟ ᱟᱱᱫᱳᱞᱚᱱ ᱫᱟᱲᱮᱭᱟᱜᱼᱟᱭ, ᱠᱤᱱᱛᱩ ᱢᱤᱫᱴᱮᱱ ᱦᱚᱲᱟᱜ ᱨᱤᱡᱟᱨᱵᱷᱮᱥᱚᱱ ᱨᱮ ᱵᱟᱭ ᱵᱚᱞᱚ ᱫᱟᱲᱮᱭᱟᱜᱼᱟ᱾ ᱟᱢ ᱢᱤᱫᱴᱮᱱ, ᱟᱢ ᱛᱚ ᱱᱚᱣᱟ ᱫᱚ ᱥᱚᱨᱟᱥᱚᱨᱤ ᱠᱨᱚᱥ ᱨᱮᱢ ᱦᱤᱡᱩᱜ ᱠᱟᱱᱟ᱾ ᱛᱟᱭ ᱟᱞᱮ ᱟᱹᱫᱤᱵᱟᱹᱥᱤ ᱮᱠᱚᱛᱟ ᱢᱚᱧᱪᱚ ᱠᱷᱚᱱ ᱯᱚᱨᱤᱥᱠᱟᱨ ᱵᱟᱨᱛᱟ ᱞᱮ ᱮᱢ ᱮᱫᱟ, ᱟᱞᱮ ᱫᱚ ᱢᱟᱦᱟᱛᱚ ᱵᱚᱭᱦᱟ ᱥᱟᱞᱟᱜ ᱠᱳᱱᱳ ᱠᱷᱟᱹᱯᱟᱹᱨᱤ ᱵᱟᱹᱱᱩᱜ ᱛᱟᱞᱮᱭᱟ, ᱠᱳᱱᱳ ᱛᱟᱯᱟᱢ ᱵᱟᱹᱱᱩᱜ ᱛᱟᱞᱮᱭᱟ, ᱩᱱᱠᱩ ᱥᱚᱸᱜᱮ ᱫᱚ ᱠᱳᱱᱳ ᱦᱤᱝᱥᱟᱹ ᱵᱟᱹᱱᱩᱜ ᱛᱟᱞᱮᱭᱟ᱾ ᱠᱤᱱᱛᱩ ᱡᱟᱦᱟᱸᱭ ᱟᱯᱮ ᱠᱚ ᱯᱚᱨᱤᱪᱟᱞᱚᱱᱟᱭᱮᱫ ᱯᱮᱭᱟ, ᱡᱟᱦᱟᱸᱭᱟᱜ ᱵᱚᱦᱚᱜ ᱛᱮ ᱟᱯᱮ ᱛᱟᱢᱟᱢ ᱠᱩᱲᱢᱤ ᱥᱚᱝᱜᱚᱴᱷᱚᱱ ᱯᱮ ᱠᱚᱨᱟᱣ ᱮᱫᱟ, ᱤᱧ ᱢᱤᱫᱴᱮᱱ ᱜᱤᱧ ᱟᱹᱯᱤᱞᱟ ᱟᱯᱮ ᱴᱷᱮᱱ, ᱟᱯᱮ ᱵᱷᱩᱞ ᱵᱷᱟᱵᱽ ᱛᱮᱠᱚ ᱪᱟᱞᱟᱣᱮᱫ ᱯᱮᱭᱟ, ᱥᱚᱝᱵᱤᱫᱷᱟᱱ ᱨᱮ ᱡᱟᱦᱟᱸ ᱤᱱᱠᱟᱹᱱᱟᱜ ᱡᱟᱭᱜᱟ ᱜᱮ ᱵᱟᱹᱱᱩᱜᱼᱟ᱾ ᱟᱵᱚᱣᱟᱜ ᱦᱚᱠ ᱟᱹᱭᱫᱟᱹᱨ ᱢᱮᱱᱟᱜᱼᱟ ᱟᱵᱚᱣᱟᱜ ᱵᱷᱟᱨᱚᱛ ᱫᱤᱥᱚᱢ ᱨᱮ, ᱢᱮᱱᱠᱷᱟᱱ ᱚᱱᱟ ᱛᱤᱱᱟᱹᱜ ᱜᱟᱱ ᱵᱚᱱ ᱧᱟᱢ ᱮᱫᱟ? ᱪᱮᱫ ᱦᱚᱸ ᱵᱟᱝ ᱵᱚᱱ ᱧᱟᱢ ᱮᱫᱟ᱾ ᱟᱭᱤᱱᱚᱛᱚ ᱪᱮᱫ ᱦᱚᱸ ᱵᱟᱝ ᱵᱚᱱ ᱧᱟᱢ ᱮᱫᱟ᱾ ᱟᱯᱮ ᱱᱤᱛᱚᱜ ᱤᱧ ᱫᱚᱧ ᱵᱟᱲᱟᱭᱟ ᱢᱤᱫᱴᱮᱱ ᱮᱴᱨᱚᱥᱤᱴᱤ ᱥᱮᱠᱥᱚᱱ ᱢᱮᱱᱟᱜᱼᱟ, ᱡᱮᱦᱮᱛᱩ ᱤᱧ ᱫᱚ ᱢᱤᱫᱴᱮᱱ ᱩᱠᱤᱞ ᱠᱟᱱ ᱛᱟᱵᱚᱱ, ᱟᱵᱚ ᱱᱚᱣᱟ ᱯᱚᱨᱤᱥᱠᱟᱨ ᱵᱷᱟᱵᱽᱛᱮ ᱵᱩᱡᱽ ᱞᱟᱜᱟᱣ ᱵᱚᱱᱟ᱾ ᱮᱴᱨᱚᱥᱤᱴᱤ ᱥᱮᱠᱥᱚᱱ ᱮᱢᱚᱱ ᱢᱤᱫᱴᱟᱝ ᱥᱮᱠᱥᱚᱱ ᱠᱟᱱᱟ, ᱯᱚᱥᱪᱤᱢ ᱵᱟᱝᱞᱟ ᱡᱟᱦᱟᱸ ᱟᱜᱟᱢ ᱡᱟᱢᱤᱱ ᱵᱟᱝ ᱜᱟᱱᱚᱜᱼᱟ, ᱟᱜᱟᱢ ᱡᱟᱢᱤᱱ ᱞᱮᱠᱟᱱ ᱢᱤᱫᱴᱟᱝ ᱥᱮᱱᱥᱤᱴᱤᱵᱷ ᱡᱟᱦᱟᱸ ᱡᱟᱢᱤᱱ, ᱟᱜᱟᱢ ᱡᱟᱢᱤᱱ 438 ᱡᱟᱦᱟᱸ ᱠᱚ ᱞᱟᱹᱭᱟ, ᱚᱱᱟ ᱯᱷᱟᱭᱤᱞ ᱵᱟᱝ ᱜᱟᱱᱚᱜᱼᱟ᱾ ᱤᱫᱟᱱᱤᱝ ᱵᱚᱱ ᱧᱮᱞᱮᱫ ᱠᱚᱣᱟ ᱮᱴᱨᱚᱥᱤᱴᱤ ᱡᱟᱦᱟᱸ ᱥᱮᱠᱥᱚᱱ ᱠᱚ, ᱮᱴᱨᱚᱥᱤᱴᱤ ᱡᱟᱦᱟᱸ ᱞᱳᱠᱥᱚᱵᱷᱟ ᱨᱮ ᱵᱟᱝ ᱨᱟᱡᱽᱡᱚᱥᱚᱵᱷᱟ ᱨᱮ ᱢᱤᱞᱤᱛᱚ ᱠᱟᱛᱮ ᱡᱟᱦᱟᱸ ᱩᱫᱽᱫᱮᱥᱥᱚ ᱠᱟᱛᱮ ᱮᱴᱨᱚᱥᱤᱴᱤ ᱥᱮᱠᱥᱚᱱ ᱠᱚ ᱟᱹᱜᱩ ᱞᱮᱫᱟ, ᱚᱱᱟ ᱱᱤᱛᱚᱜ ᱱᱟᱞᱤᱯᱷᱟᱭᱤᱰᱚᱜ ᱠᱟᱱᱟ, ᱢᱤᱥᱤᱭᱩᱡᱽ ᱫᱟᱠᱚ᱾ ᱵᱤᱥᱮᱥ ᱠᱚᱨᱮ ᱠᱚ ᱢᱤᱥᱤᱭᱩᱡᱽ ᱫᱟ ᱡᱟᱦᱟᱸᱭ ᱛᱚᱫᱚᱱᱛᱚᱠᱟᱨᱤ ᱚᱯᱷᱤᱥᱟᱨ, ᱡᱟᱦᱟᱸ ᱥᱮᱠᱥᱚᱱ ᱮᱢ ᱨᱮᱱᱟᱜ ᱠᱟᱛᱷᱟ ᱠᱟᱱᱟ, ᱚᱱᱟ ᱥᱮᱠᱥᱚᱱ ᱜᱮ ᱵᱟᱝ ᱠᱚ ᱮᱢ ᱮᱫᱟ᱾ ᱥᱩᱛᱚᱨᱟᱝ ᱠᱷᱩᱵ ᱥᱚᱞᱯᱚ ᱥᱚᱢᱚᱭ ᱵᱷᱤᱛᱤᱨ ᱨᱮᱜᱮ ᱚᱱᱟ ᱟᱭᱤᱱ ᱡᱩᱰᱤᱥᱤᱭᱟᱞ ᱥᱮᱫ ᱡᱚᱠᱷᱚᱱ ᱪᱟᱞᱟᱜ ᱠᱟᱱᱟ, ᱛᱚᱠᱷᱚᱱ ᱢᱤᱫᱴᱟᱝ ᱠᱷᱟᱨᱟᱯ ᱵᱟᱨᱛᱟ ᱪᱟᱞᱟᱜ ᱠᱟᱱᱟ ᱡᱮ ᱡᱟᱦᱟᱸ ᱟᱹᱫᱤᱵᱟᱹᱥᱤ ᱤᱫᱤ ᱠᱟᱛᱮ ᱱᱚᱜᱼᱚ ᱱᱟ ᱟᱭᱤᱱ ᱯᱨᱚᱬᱚᱭᱚᱱ ᱠᱟᱱᱟ, ᱚᱱᱟ ᱵᱟᱝᱢᱟ ᱟᱹᱫᱤᱵᱟᱹᱥᱤ ᱠᱚ ᱢᱤᱥᱤᱭᱩᱡᱽ ᱮᱫᱟ ᱟᱨᱠᱤ᱾ ᱱᱤᱛᱚᱜ ᱚᱠᱛᱚ ᱨᱮ ᱧᱮᱞᱚᱜ ᱠᱟᱱᱟ ᱯᱷᱮᱠ ᱮᱥᱴᱤ ᱟᱹᱰᱤ ᱢᱟᱨᱟᱝ ᱢᱤᱫᱴᱟᱝ ᱟᱱᱟᱴ ᱥᱤᱨᱡᱟᱹᱣ ᱟᱠᱟᱱᱟ᱾ ᱛᱚ ᱱᱚᱣᱟ ᱟᱭᱤᱱᱤᱜᱚᱛᱚ ᱵᱷᱟᱵᱽᱛᱮ ᱪᱮᱫ ᱞᱮᱠᱟ? ᱚᱵᱚᱥᱥᱳᱭ ᱢᱮᱱᱟᱜᱼᱟ᱾ ᱯᱷᱮᱠ ᱮᱥᱴᱤ ᱥᱟᱨᱴᱤᱯᱷᱤᱠᱮᱴ ᱵᱟᱨ ᱵᱷᱟᱵᱽᱛᱮ ᱠᱮᱱᱥᱮᱞ ᱜᱟᱱᱚᱜᱼᱟ᱾ ᱢᱤᱫᱴᱮᱱ ᱠᱮᱱᱥᱮᱞ ᱫᱟᱲᱮᱭᱟᱜᱼᱟ ᱤᱥᱩᱭᱤᱝ ᱚᱛᱷᱚᱨᱤᱴᱤ, ᱤᱥᱩᱭᱤᱝ ᱚᱛᱷᱚᱨᱤᱴᱤ ᱡᱩᱫᱤ SDO ᱦᱩᱭᱩᱜᱼᱟ, ᱛᱟᱦᱚᱞᱮ ᱠᱮᱱᱥᱮᱞᱮᱥᱚᱱ ᱚᱯᱷᱤᱥᱟᱨ ᱦᱩᱭᱩᱜᱼᱟ DM᱾ ᱟᱨ ᱢᱤᱫᱴᱮᱱ ᱠᱮᱱᱥᱮᱞ ᱫᱟᱲᱮᱭᱟᱜᱼᱟ ᱡᱩᱰᱤᱥᱤᱭᱟᱞ, ᱡᱟᱦᱟᱸ ᱫᱚᱠᱚ ᱞᱟᱹᱭᱟ ᱠᱳᱨᱴ᱾ ᱤᱫᱟᱱᱤᱝ ᱟᱯᱮ ᱯᱮ ᱧᱮᱞ ᱞᱮᱫᱟ, ᱠᱤᱪᱷᱩ ᱫᱤᱱ ᱞᱟᱦᱟ ᱯᱷᱟᱭᱟᱨ ᱵᱨᱤᱜᱮᱰ ᱨᱮ ᱢᱤᱫᱴᱮᱱ ᱥᱤᱰᱩᱞ ᱩᱰᱩᱠ ᱞᱮᱱᱟ, ᱚᱸᱰᱮ ᱥᱟᱦᱚ, ᱢᱟᱦᱟᱛᱚ ᱮᱵᱚᱝ ᱫᱟᱥ, ᱵᱮᱱᱟᱨᱡᱤ, ᱪᱮᱴᱟᱨᱡᱤ, ᱟᱭᱢᱟ ᱴᱟᱭᱴᱮᱞ ᱦᱚᱲ ᱛᱚᱯᱚᱥᱤᱞᱤ ᱩᱯᱚᱡᱟᱹᱛᱤ ᱨᱮᱠᱚ ᱚᱱᱛᱚᱨᱵᱷᱩᱠᱛᱚ ᱟᱠᱟᱱᱟ ᱮᱵᱚᱝ ᱯᱨᱚᱠᱟᱥ ᱟᱠᱟᱱᱟ᱾ ᱡᱩᱰᱤᱥᱤᱭᱟᱞ ᱡᱩᱫᱤᱭ ᱢᱚᱱᱮᱭᱟ, ᱛᱳᱢᱟᱨ ᱦᱟᱭᱠᱳᱨᱴ ᱡᱩᱫᱤᱭ ᱢᱚᱱᱮᱭᱟ, ᱠᱮᱱᱥᱮᱞ ᱫᱟᱲᱮᱭᱟᱜᱼᱟ᱾ ᱤᱫᱟᱱᱤᱝ ᱠᱤᱪᱷᱩ ᱟᱵᱚᱣᱟᱜ ᱠᱳᱞᱠᱟᱛᱟ ᱦᱟᱭᱠᱳᱨᱴ ᱨᱮᱜᱮ ᱟᱹᱰᱤ ᱩᱛᱟᱹᱨ ᱯᱷᱮᱠ ST certificate cancel ᱟᱠᱟᱱᱟ᱾ ᱯᱩᱨᱟᱹ ᱠᱟᱛᱲᱟ ᱠᱳᱨᱴ ᱨᱮᱱ ᱟᱭᱤᱱᱡᱤᱵᱤ, ᱦᱮᱸ, ᱤᱧᱟᱹᱜ ᱧᱩᱛᱩᱢ ᱥᱟᱜᱮᱱ ᱢᱩᱨᱢᱩ᱾